ᱭᱟ, ᱩᱱᱤ ᱴᱩᱝᱨᱩ ᱦᱚᱲ ᱫᱚ ᱜᱚᱡ ᱜᱚᱫ ᱠᱟᱭ ᱢᱮ, ᱥᱤᱫᱷᱟᱹ ᱜᱚᱡᱮ ᱢᱮ᱾ ᱤᱧᱤᱧ ᱞᱟᱹᱭ ᱠᱮᱜᱼᱟ ᱢᱟᱱᱮ ᱥᱤᱫᱷᱟᱹ ᱜᱚᱡ ᱩᱛᱟᱹᱨᱮᱢ᱾ ᱴᱩᱝᱨᱩ ᱦᱚᱲᱮ ᱫᱮᱠᱷᱟᱜ ᱠᱟᱱᱟ᱾ ᱩᱱᱤ ᱪᱮᱫ ᱤᱧ ᱫᱚ ᱵᱟᱭ ᱴᱷᱤᱠᱟᱹ ᱠᱟᱹᱫᱤᱧᱟ? ᱥᱤᱫᱷᱟᱹ ᱢᱟᱜ ᱮ, ᱛᱟᱞᱟ ᱫᱮᱭᱟ ᱨᱮ ᱢᱟᱜ ᱮ, ᱢᱟᱜ ᱜᱚᱡᱮ ᱢᱮ, ᱤᱱᱟᱹ ᱛᱟᱭᱚᱢ ᱤᱧ ᱦᱟᱸᱜ ᱟᱢᱟᱜ ᱠᱟᱛᱷᱟ ᱫᱚᱧ ᱵᱩᱡᱷᱟᱹᱣᱟ᱾ ᱭᱟ, ᱤᱫᱤ ᱡᱚᱠᱷᱟ ᱫᱚ ᱤᱫᱤ ᱠᱮᱜᱼᱟᱭ, ᱛᱤᱱᱟᱹᱜ ᱵᱮᱥ ᱵᱮᱥ ᱠᱟᱛᱷᱟᱭ ᱞᱟᱹᱭ ᱠᱮᱜᱼᱟ ᱢᱟᱥᱮ᱾ ᱞᱟᱹᱭ ᱠᱮᱜᱼᱟᱭ, 5000 ᱴᱟᱠᱟ ᱤᱢᱟᱹᱧ ᱢᱮ, 10,000 ᱴᱟᱠᱟᱧ ᱮᱢᱟᱢᱟ᱾ ᱢᱮᱱᱠᱷᱟᱱ ᱱᱤᱛᱚᱜ ᱚᱱᱟ 1 ᱵᱚᱪᱷᱚᱨ ᱡᱟᱭᱜᱟ ᱨᱮ 5 ᱵᱚᱪᱷᱚᱨ ᱦᱩᱭᱩᱜ ᱠᱟᱱᱟ, ᱚᱱᱟ 10,000 ᱴᱟᱠᱟ ᱜᱮ ᱵᱟᱭ ᱮᱢᱮᱜᱼᱟ᱾ Oh no! ᱮ ᱫᱟ᱾ ᱟᱪᱪᱷᱟ ᱵᱤᱴᱤ, ᱪᱮᱫ ᱠᱚᱧ ᱨᱚᱯᱚᱲ ᱠᱟᱱ ᱛᱟᱦᱮᱸᱫ, ᱟᱢ ᱟᱸᱡᱚᱢ ᱠᱤᱫᱤᱧᱟ ᱯᱟᱞᱮ? ᱵᱟᱝᱟ ᱫᱟ, ᱪᱮᱫ ᱦᱚᱸ ᱵᱟᱹᱧ ᱟᱸᱡᱚᱢ ᱠᱟᱜ ᱢᱮ, ᱵᱟᱝᱟ ᱪᱮᱫ ᱦᱚᱸ᱾ ᱚᱱᱮ ᱡᱮ ᱴᱩᱝᱨᱩ ᱦᱚᱲᱤᱧ ᱞᱟᱹᱭ ᱠᱮᱜᱼᱟ, ᱟᱢ ᱟᱸᱡᱚᱢ ᱞᱮᱜᱼᱟ? ᱵᱟᱝ ᱜᱮ, ᱵᱟᱹᱧ ᱟᱸᱡᱚᱢ ᱠᱟᱜᱼᱟ᱾ ᱵᱟᱝᱟ, ᱵᱟᱹᱧ ᱟᱸᱡᱚᱢ ᱠᱟᱜᱼᱟ᱾ ᱵᱚᱨᱥᱟ ᱯᱷᱚᱨᱥᱟᱧ ᱞᱟᱹᱭ ᱠᱮᱫ ᱫᱚᱢ ᱟᱸᱡᱚᱢ ᱠᱮᱫ? ᱵᱚᱨᱥᱟ ᱛᱮᱱᱤᱧ ᱟᱸᱡᱚᱢ ᱞᱮᱫ ᱛᱟᱦᱮᱸᱫ᱾ ᱵᱚᱨᱥᱟ ᱛᱮ? ᱦᱳᱭ᱾ ᱵᱟᱝᱟ, ᱚᱱᱟ ᱪᱮᱫ ᱦᱚᱸ ᱵᱚᱦᱚᱜ ᱨᱮ ᱟᱞᱚᱢ ᱥᱟᱵᱟ, ᱦᱮᱸ? ᱚᱱᱟ ᱵᱷᱮᱜᱟᱨ ᱠᱟᱛᱷᱟ ᱠᱟᱱᱟ᱾ ᱚᱱᱟ ᱩᱱᱤ ᱢᱤᱫᱴᱟᱝ ᱮᱴᱟᱜ ᱦᱚᱲ ᱚᱸᱰᱮ ᱠᱤᱰᱱᱟᱯ ᱠᱟᱛᱷᱟ, ᱯᱷᱤᱞᱢ ᱥᱩᱴᱤᱝ ᱠᱟᱛᱷᱟ ᱠᱚ ᱨᱚᱯᱚᱲ ᱠᱟᱱᱟ, ᱵᱩᱡᱷᱟᱹᱣ? ᱚ ᱦᱚᱸ᱾ ᱚᱱᱟ ᱠᱤᱰᱱᱟᱯ ᱠᱟᱛᱷᱟ, ᱵᱩᱡᱷᱟᱹᱣ? ᱚᱱᱟ ᱠᱟᱛᱷᱟ ᱟᱞᱚᱢ ᱨᱚᱲᱟ᱾ ᱪᱮᱫ ᱵᱤᱴᱤ, ᱪᱮᱫ ᱮᱢ ᱦᱮᱡ ᱮᱱᱟ ᱢᱟᱥᱮ, ᱪᱮᱫ ᱞᱟᱹᱠᱛᱤ? ᱮ ᱫᱟ, ᱢᱟᱨᱠᱮᱴ ᱥᱮᱱ ᱦᱩᱱᱟᱹᱝ ᱤᱧ ᱪᱟᱞᱟᱣ ᱧᱚᱜ ᱠᱚᱜᱼᱟ, ᱟᱫᱚ ᱪᱟᱞᱟᱜ ᱟᱹᱧ ᱥᱮ ᱵᱟᱝ? ᱚ, ᱢᱟᱨᱠᱮᱴ ᱥᱮᱱ ᱵᱟ? ᱦᱳᱭ᱾ ᱚ, ᱟᱫᱚ ᱵᱤᱴᱤ, ᱯᱩᱭᱥᱟᱹᱢ ᱦᱟᱛᱟᱣ ᱠᱮᱛᱮ? ᱦᱳᱭ ᱫᱟ, ᱯᱩᱭᱥᱟᱹ ᱛᱤᱧ ᱫᱚᱨᱠᱟᱨ ᱦᱩᱱᱟᱹᱝ᱾ ᱯᱩᱭᱥᱟᱹ ᱵᱟ? ᱦᱮᱸ᱾ ᱤᱱᱟᱹ 200 ᱜᱟᱱ ᱤᱢᱟᱹᱧ ᱢᱮᱥᱮ᱾ 200 ᱜᱟᱱ? ᱤᱧᱟᱹᱜ ᱥᱩᱴ ᱯᱚᱠᱮᱴ? ᱥᱩᱴ ᱯᱚᱠᱮᱴ ᱮᱢ ᱫᱚᱦᱚ ᱠᱟᱜᱼᱟ? ᱱᱤᱛ ᱞᱩᱝᱜᱤᱧ ᱦᱚᱨᱚᱜ ᱠᱟᱜ ᱫᱚ ᱵᱟᱢ ᱴᱷᱤᱠᱟᱹᱭᱟ, ᱥᱩᱴ ᱫᱚᱧ ᱛᱩᱫ ᱦᱚᱴᱚ ᱠᱟᱜᱼᱟ᱾ ᱚ ᱦᱚᱸ᱾ ᱥᱩᱴ ᱯᱚᱠᱮᱴ ᱨᱮ ᱦᱮᱱᱟᱜᱼᱟ 500 ᱴᱟᱠᱟ, ᱡᱚᱛᱚ ᱤᱫᱤᱭ ᱢᱮ, ᱦᱮᱸ? 500 ᱴᱟᱠᱟ ᱡᱟᱜᱤᱧ ᱤᱫᱤᱭᱟ? ᱦᱮᱸ᱾ ᱦᱩᱭᱱᱟ? ᱴᱷᱤᱠ ᱜᱮᱭᱟ ᱛᱚᱵᱮ ᱫᱟ᱾ ᱦᱩᱭᱱᱟ, ᱦᱮᱸ? ᱦᱮᱸ᱾ ᱴᱷᱤᱠ ᱜᱮᱭᱟ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱪᱟᱞᱟᱜ ᱢᱮ, ᱦᱮᱸ? ᱦᱮᱸ᱾ ᱵᱮᱥ ᱛᱮ, ᱦᱮᱸ? ᱦᱮᱸ, ᱵᱮᱥ ᱛᱤᱧ ᱪᱟᱞᱟᱜᱼᱟ᱾ ᱦᱳᱭ, ᱫᱩ, ᱟᱨᱚ ᱫᱩ᱾ ᱵᱮᱥ ᱛᱮᱜᱤᱧ ᱨᱩᱣᱟᱹᱲᱟ᱾ ᱦᱳᱭ, ᱫᱩ᱾ ᱤᱭᱟᱹ ᱠᱤᱰᱱᱟᱯ ᱮᱯᱮ, ᱩᱱᱤ ᱫᱚ ᱠᱤᱰᱱᱟᱯ ᱮᱯᱮ᱾ ᱟᱨ ᱴᱩᱝᱨᱩ ᱵᱷᱚᱲ ᱫᱚ ᱛᱟᱞᱟ ᱫᱮᱭᱟ ᱨᱮ ᱢᱟᱜ ᱮᱯᱮ᱾ ᱣᱟᱣ, ᱪᱤᱞᱤ ᱠᱩᱲᱤᱭᱟ! ᱠᱷᱟᱹᱞᱤ ᱰᱨᱮᱥ ᱛᱮᱢᱟ ᱧᱮᱞᱚᱜ ᱠᱟᱱᱟ, ᱳ ᱦᱚᱦᱚ ᱨᱮ, ᱩᱞ ᱵᱤᱞᱤ ᱯᱚᱦᱟᱞ ᱦᱚᱲᱢᱚ ᱛᱟᱭ᱾ ᱳᱦ, ᱠᱷᱟᱹᱞᱤ ᱦᱩᱱᱟᱹᱝᱚᱜ ᱱᱤᱛ ᱜᱮ ᱜᱩᱜᱩ ᱜᱟᱵᱞᱤᱧ ᱜᱚᱜ ᱜᱚᱫᱮ, ᱠᱷᱟᱹᱞᱤᱧ ᱯᱚᱴᱟᱣᱮᱭᱟ ᱟᱨᱤᱧ ᱡᱚᱴᱟᱣᱮᱭᱟ ᱟᱨ ᱥᱚᱸᱜᱮ ᱤᱧᱤᱧ ᱵᱟᱹᱦᱩ ᱩᱛᱟᱹᱨᱮᱭᱟ ᱢᱮᱱᱫᱚᱧ ᱵᱟᱯᱞᱟ ᱩᱛᱟᱹᱨ ᱠᱚᱜᱼᱟ᱾ ᱛᱤᱭᱟ ᱱᱩᱱᱟᱹᱜ ᱪᱚᱨᱚᱠ ᱠᱩᱲᱤ, ᱦᱮᱸ? ᱱᱩᱭ ᱢᱟ ᱩᱱᱤ ᱠᱟᱰᱟ ᱰᱚᱱᱤᱡ ᱢᱤᱥᱨᱟ ᱞᱮᱠᱟᱧ ᱧᱮᱞᱮ ᱠᱟᱱᱟ᱾ ᱛᱟᱨ ᱢᱟᱱᱮ ᱱᱩᱭ ᱫᱚ ᱪᱮᱫ ᱠᱟᱰᱟ ᱰᱚᱱᱤᱧ ᱢᱤᱥᱨᱟ, ᱦᱮᱸ? ᱦᱮᱛᱤᱭᱟ ᱱᱩᱭ ᱢᱟ ᱦᱳᱥᱴᱮᱞ ᱨᱮ ᱛᱟᱦᱮᱸ ᱠᱟᱱ ᱫᱚ, ᱛᱤᱥᱚᱜ ᱟᱨᱦᱚᱸ ᱠᱚ ᱟᱹᱜᱩ ᱜᱚᱫ ᱟᱠᱟᱫᱮᱭᱟ? ᱚᱦᱚ, ᱟᱹᱜᱩ ᱟᱠᱟᱫᱮᱭᱟ ᱠᱚ ᱯᱟᱞᱮ ᱪᱷᱩᱴᱤ ᱠᱚᱨᱮ ᱵᱟᱝ? ᱴᱷᱤᱠ, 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 ᱴᱷᱤᱠ᱾ ᱮ, ᱡᱩᱫᱤ ᱠᱟᱰᱟ ᱰᱚᱱᱤᱧ ᱢᱤᱥᱨᱟ ᱠᱟᱱᱟᱭ, ᱩᱱᱤ ᱢᱟ ᱩᱱ ᱢᱟᱨᱟᱝ ᱰᱚᱱ ᱫᱚ, ᱟᱨ ᱤᱧ ᱫᱚ ᱟᱡᱤᱡ ᱢᱤᱥᱨᱟ ᱫᱚ ᱤᱧ ᱫᱚ ᱪᱤᱠᱟᱹᱛᱤᱧ ᱯᱚᱴᱟᱣᱮᱭᱟ? ᱵᱟᱝᱜᱮ, ᱵᱟᱝᱜᱮ, ᱤᱧ ᱫᱚ ᱩᱱᱤ ᱠᱩᱲᱤ ᱱᱤᱦᱟᱹᱛᱤ ᱞᱟᱹᱠᱛᱤ᱾ ᱟᱨ ᱩᱱᱤ ᱵᱮᱥᱛᱮ ᱵᱟᱭ ᱯᱚᱴᱟᱣ ᱠᱷᱟᱱ ᱯᱩᱭᱥᱟᱹ ᱛᱮ ᱨᱮᱦᱚᱸᱧ ᱠᱤᱨᱤᱧᱮᱭᱟ᱾ ᱮ ᱵᱤᱴᱤ, ᱮ ᱵᱤᱴᱤ᱾ ᱪᱮᱫ? ᱦᱚᱯᱚᱱ ᱵᱤᱴᱤ, ᱪᱮᱫ ᱟᱫᱚ ᱱᱚᱰᱮ ᱫᱚ ᱪᱮᱫ ᱦᱟᱸᱜ, ᱪᱮᱫ ᱠᱷᱟᱹᱛᱤᱨ ᱱᱚᱣᱟ ᱫᱩᱲᱩᱵ ᱠᱟᱛᱮ ᱮᱢ ᱨᱟᱜᱮᱜᱼᱟ? ᱪᱮᱫ ᱮᱢ ᱩᱭᱦᱟᱹᱨᱚᱜ ᱠᱟᱱᱛᱮ? ᱫᱟᱫᱟ, ᱟᱸᱡᱚᱢ ᱢᱮ ᱦᱮᱸ᱾ ᱩᱱᱟᱹᱜ ᱫᱤᱱ ᱟᱢ ᱢᱟ ᱠᱚᱥᱴᱚ ᱢᱚᱥᱴᱚ ᱛᱮᱢ ᱛᱟᱦᱮᱸᱭᱮᱱᱟ ᱚᱲᱟᱜ ᱨᱮ᱾ ᱟᱨᱦᱚᱸᱢ ᱞᱟᱹᱭᱮᱜᱼᱟ ᱠᱚᱞᱮᱡᱽ ᱟᱨᱦᱚᱸᱢ ᱵᱷᱮᱡᱟᱭᱤᱧᱟ᱾ ᱚᱱᱟ ᱢᱮᱥ ᱨᱤᱧ ᱛᱟᱦᱮᱱᱟ, ᱟᱢ ᱫᱚ ᱪᱚᱸᱫᱟ ᱵᱟᱥᱟᱝ ᱟᱨᱦᱚᱸ ᱦᱚᱨᱚᱵᱚᱨᱚ᱾ ᱤᱧ ᱫᱚ ᱟᱢ ᱵᱮᱜᱚᱨ ᱫᱚ ᱤᱧ ᱫᱚ ᱚᱸᱰᱮ ᱫᱚ ᱪᱤᱠᱟᱹᱧ ᱛᱟᱦᱮᱱᱟ? ᱤᱧ ᱫᱚ ᱵᱟᱹᱧ ᱪᱟᱞᱟᱜᱼᱟ᱾ ᱟᱪᱪᱷᱟ, ᱟᱪᱪᱷᱟ, ᱱᱚᱰᱮ ᱛᱚᱵᱮ ᱟᱞᱟᱝᱟᱜ ᱥᱟᱹᱜᱟᱹᱭᱮᱢ ᱩᱭᱦᱟᱹᱨᱮᱜᱼᱟ, ᱫᱟᱫᱟ ᱥᱟᱹᱜᱟᱹᱭᱚᱜᱼᱟ᱾ ᱟᱫᱚ? ᱤᱧᱮᱢ ᱩᱭᱦᱟᱹᱨᱤᱧ ᱠᱟᱱᱟ, ᱫᱟᱫᱟᱧ ᱩᱭᱦᱟᱹᱨᱮ ᱠᱟᱱᱟ ᱵᱟ? ᱟᱫᱚ ᱫᱤᱱ ᱜᱮ ᱟᱢ ᱫᱚ ᱜᱤᱫᱽᱨᱟᱹ ᱠᱷᱚᱱ ᱦᱳᱥᱴᱮᱞ ᱨᱮᱜᱮᱢ ᱫᱚᱦᱚ ᱠᱤᱫᱤᱧᱟ, ᱟᱢ ᱥᱟᱞᱟᱜ ᱜᱮ ᱵᱟᱢ ᱫᱚᱦᱚ ᱞᱤᱫᱤᱧᱟ᱾ ᱵᱟᱝᱟ, ᱵᱟᱝᱟ, ᱟᱞᱚᱢ ᱮᱴᱠᱮᱴᱚᱬᱮᱜᱼᱟ ᱵᱤᱴᱤ᱾ ᱱᱤᱭᱟᱹ ᱫᱷᱟᱣᱮᱢ ᱯᱟᱲᱦᱟᱣ ᱞᱮᱠᱷᱟᱱ ᱱᱮᱜᱼᱮ ᱱᱤᱭᱟᱹ ᱠᱚᱞᱮᱡᱽ ᱛᱮᱫ ᱪᱟᱵᱟᱭ ᱢᱮᱥᱮ, ᱤᱱᱟᱹ ᱛᱟᱭᱚᱢ ᱫᱚ ᱟᱫᱚ ᱯᱟᱲᱦᱟᱣ ᱵᱟᱹᱧ ᱵᱷᱮᱡᱟ ᱢᱮᱭᱟ᱾ ᱢᱟᱥᱮ, ᱢᱟᱥᱮ, ᱱᱚᱜᱼᱚ ᱱᱟ ᱦᱚᱨᱚᱜ ᱜᱚᱫ ᱢᱮ ᱠᱟᱹᱴᱤᱡ᱾ ᱱᱮ, ᱱᱮ, ᱤᱱᱟᱹ ᱠᱷᱟᱡ ᱨᱟᱜ ᱢᱮᱫ ᱫᱟᱜ ᱵᱟᱹᱧ ᱧᱮᱞ ᱧᱟᱢᱟ, ᱵᱮᱥᱤᱧ ᱵᱩᱡᱷᱟᱹᱣᱟ᱾ ᱵᱟᱠᱷᱟᱡ ᱢᱮᱫ ᱫᱟᱜ ᱤᱧ ᱧᱮᱞ ᱧᱟᱢᱮᱫ ᱛᱟᱢ ᱠᱷᱟᱱ ᱵᱮᱥ᱾ ᱢᱟᱥᱮ ᱠᱚᱭᱚᱜ ᱢᱮ᱾ ᱦᱳᱭ, ᱢᱮᱫ ᱫᱟᱜ ᱵᱟᱝ ᱧᱮᱞᱚᱜ ᱠᱟᱱᱟ, ᱱᱤᱛᱚᱜ ᱮᱢ ᱨᱟᱜᱟ᱾ ᱠᱟᱰᱟ ᱫᱟ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ᱾ ᱠᱟᱰᱟ ᱫᱟ, ᱢᱤᱫᱴᱟᱝ ᱯᱟᱨᱥᱚᱱᱟᱞ ᱠᱟᱛᱷᱟ ᱛᱟᱦᱮᱸ ᱠᱟᱱᱟ, ᱟᱫᱚ ᱦᱩᱱᱟᱹᱝ ᱠᱟᱹᱴᱤᱡ ᱮᱢ ᱥᱟᱭᱤᱰ ᱧᱚᱜ ᱠᱚᱜ ᱠᱷᱟᱱ ᱜᱟᱱ ᱠᱚᱜᱼᱟ᱾ ᱯᱟᱨᱥᱚᱱᱟᱞ ᱠᱟᱛᱷᱟ? ᱦᱳᱭ, ᱦᱳᱭ, ᱦᱳᱭ᱾ ᱦᱮᱸ? ᱦᱳᱭ, ᱯᱟᱨᱥᱚᱱᱟᱞ ᱠᱟᱛᱷᱟ᱾ ᱤᱧ ᱴᱷᱮᱡ ᱯᱟᱨᱥᱚᱱᱟᱞ ᱠᱟᱛᱷᱟ? ᱯᱟᱨᱥᱚᱱᱟᱞ ᱠᱟᱛᱷᱟ ᱛᱟᱦᱮᱸ ᱠᱟᱱᱟ ᱟᱫᱚ᱾ ᱪᱮᱫ ᱱᱤᱭᱟᱹ ᱢᱚᱰᱚᱨ ᱯᱷᱚᱰᱚᱨ ᱦᱩᱭᱩᱜᱼᱟ? ᱵᱟᱝ ᱜᱮ᱾ ᱦᱮᱸ? ᱵᱟᱝ ᱜᱮ᱾ ᱟᱪᱪᱷᱟ, ᱚᱠᱚᱭᱟᱜ ᱡᱟᱸᱜᱟ ᱠᱚ ᱜᱮᱫ ᱦᱩᱭᱩᱜᱼᱟ? ᱵᱟᱝ ᱜᱮ᱾ ᱦᱮᱸ? ᱵᱟᱝ ᱜᱮ᱾ ᱦᱟᱯ ᱢᱚᱰᱚᱨ, ᱯᱷᱩᱞ ᱢᱚᱰᱚᱨ? ᱵᱟᱝ ᱜᱮ᱾ ᱚᱱᱟ ᱦᱚᱸ ᱵᱟᱝ? ᱚᱱᱟ ᱦᱚᱸ ᱵᱟᱝ ᱜᱮ᱾ ᱮᱴᱠᱮᱴᱚᱬᱮ ᱠᱟᱛᱷᱟ᱾ ᱟᱪᱪᱷᱟ, ᱴᱷᱤᱠ ᱜᱮᱭᱟ᱾ ᱮᱴᱠᱮᱴᱚᱬᱮ ᱫᱚ ᱵᱟᱝᱟ, ᱵᱮᱥᱟᱜ ᱜᱮ, ᱵᱮᱥᱟᱜ᱾ ᱵᱟᱝᱟ, ᱯᱟᱨᱥᱚᱱᱟᱞ ᱠᱟᱛᱷᱟ ᱱᱚᱰᱮ ᱨᱚᱯᱚᱲ ᱵᱟᱝ ᱵᱤᱴᱤ᱾ ᱦᱮᱸ? ᱟᱢ ᱫᱚ ᱵᱮᱨᱮᱫ ᱢᱮᱥᱮ, ᱵᱮᱨᱮᱫ ᱢᱮ ᱠᱟᱹᱴᱤᱡ, ᱵᱮᱨᱮᱫ ᱢᱮ᱾ ᱪᱚᱥᱢᱟ ᱫᱚ ᱦᱚᱨᱚᱜ ᱟᱹᱧ ᱢᱮ ᱵᱤᱴᱤ, ᱪᱚᱥᱢᱟ ᱵᱟᱹᱧ ᱦᱚᱨᱚᱜ ᱠᱷᱟᱱ ᱟᱢ ᱫᱟᱫᱟ ᱞᱮᱠᱟ ᱵᱟᱹᱧ ᱧᱮᱞ᱾ ᱦᱮᱸ᱾ ᱠᱟᱰᱟ ᱰᱚᱱ ᱫᱚ ᱵᱟᱠᱚ ᱵᱚᱛᱚᱨᱚᱜᱼᱟ ᱪᱚᱥᱢᱟ ᱡᱩᱫᱤ ᱵᱟᱹᱧ ᱦᱚᱨᱚᱜ᱾ ᱦᱚᱨᱚᱜ ᱠᱟᱜ ᱟᱢ ᱛᱚ? ᱚᱠᱟ ᱞᱮᱠᱟᱢ ᱦᱚᱨᱚᱜ ᱟᱹᱧ ᱠᱟᱱᱟ, ᱵᱮᱥ ᱧᱚᱜ ᱮᱢ ᱦᱚᱨᱚᱜ᱾ ᱟᱪᱪᱷᱟ ᱵᱤᱴᱤ, ᱚᱲᱟᱜ ᱠᱟᱹᱴᱤᱡ ᱥᱮᱱᱚᱜ ᱢᱮ, ᱦᱮᱸ? ᱚᱲᱟᱜ ᱤᱧ ᱪᱟᱞᱟᱜᱼᱟ᱾ ᱞᱟᱹᱠᱛᱤᱢ ᱯᱟᱲᱟᱜ ᱠᱷᱟᱱᱤᱧ ᱦᱚᱦᱚᱣᱟᱢᱟ ᱦᱟᱸᱜ, ᱦᱮᱸ? ᱱᱤᱛ ᱫᱚ ᱪᱟᱞᱟᱣ ᱦᱟᱛᱟᱲᱚᱜ ᱢᱮ ᱫᱩ᱾ ᱫᱩ, ᱦᱮᱸ? ᱵᱩᱡᱷᱟᱹᱣ ᱠᱮᱜᱼᱟᱢ? ᱱᱤᱛᱚᱜ ᱫᱚ ᱢᱚᱱᱮ ᱨᱟᱲᱟ ᱟᱛᱮ ᱮᱢ ᱞᱟᱹᱭ ᱫᱟᱲᱮᱭᱟᱜᱼᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱮᱱᱟᱝ ᱫᱚ ᱤᱧᱤᱡ ᱢᱤᱥᱨᱟᱭ ᱛᱟᱦᱮᱸ ᱠᱟᱱᱟᱭ ᱥᱮ, ᱩᱱᱤ ᱵᱟᱭ ᱵᱟᱰᱟᱭ ᱤᱧ ᱛᱤᱱ ᱢᱟᱨᱟᱝ ᱰᱚᱱ ᱠᱟᱹᱱᱟᱹᱧ᱾ ᱤᱧ ᱫᱚ ᱢᱤᱫᱴᱮᱱ ᱠᱟᱰᱟ ᱰᱚᱱ ᱢᱮᱱᱛᱮ ᱡᱚᱛᱚ ᱦᱚᱲ ᱠᱚ ᱵᱟᱰᱟᱭᱟ᱾ ᱡᱚᱛᱚ ᱤᱧ ᱵᱟᱰᱟᱭᱟᱹᱧ᱾ ᱟᱢ ᱛᱮᱢ ᱵᱟᱰᱟᱭᱟ ᱥᱮ? ᱟᱫᱚ ᱠᱚᱲᱟ ᱠᱚᱫᱚ ᱠᱚ ᱵᱟᱰᱟᱭᱟ, ᱢᱮᱱᱠᱷᱟᱱ ᱱᱩᱭ ᱫᱚ ᱵᱟᱭ ᱵᱟᱰᱟᱭ ᱠᱟᱜᱼᱟᱭ ᱥᱮ, ᱚᱸᱰᱮ ᱢᱤᱫᱴᱮᱱ ᱞᱟᱹᱭᱟ ᱯᱟᱨᱥᱚᱱᱟᱞ ᱠᱟᱛᱷᱟ ᱰᱤᱥᱠᱟᱥ ᱵᱟᱝ ᱜᱟᱱᱚᱜᱼᱟ᱾ ᱟᱪᱪᱷᱟ, ᱢᱟᱥᱮ ᱱᱤᱛᱚᱜ ᱚᱠᱚᱭ ᱪᱮᱫ ᱠᱚ, ᱚᱠᱚᱭ ᱠᱚ ᱠᱤᱰᱱᱟᱯ ᱯᱤᱰᱱᱟᱯ ᱦᱩᱭᱩᱜᱼᱟ ᱞᱟᱹᱭ ᱢᱮᱥᱮ᱾ ᱟᱪᱪᱷᱟ, ᱫᱩᱲᱩᱵ ᱠᱟᱛᱮ ᱞᱟᱝ ᱨᱚᱯᱚᱲᱟ ᱥᱮ ᱛᱤᱸᱜᱩ ᱠᱟᱛᱮ ᱥᱮ ᱩᱸᱜᱩᱫ ᱠᱟᱛᱮ ᱥᱮ ᱜᱩᱲᱫᱟᱹᱣ ᱠᱟᱛᱮ ᱥᱮ? ᱢᱟᱨᱟᱝ ᱧᱚᱜ ᱠᱟᱛᱷᱟ ᱥᱮ ᱦᱩᱰᱤᱧ ᱧᱚᱜ? ᱟᱢ ᱞᱟᱹᱜᱤᱫ ᱫᱚ ᱦᱚᱭᱛᱳ ᱦᱩᱰᱤᱧ ᱦᱩᱭ ᱫᱟᱲᱮᱭᱟᱜᱼᱟ, ᱤᱧ ᱞᱟᱹᱜᱤᱫ ᱫᱚ ᱠᱷᱩᱵ ᱢᱟᱨᱟᱝ, ᱠᱷᱩᱵ ᱢᱟᱨᱟᱝ, ᱠᱷᱩᱵ ᱢᱟᱨᱟᱝ ᱠᱟᱛᱷᱟ᱾ ᱫᱩᱲᱩᱵ᱾ ᱫᱩᱲᱩᱵ᱾ ᱠᱟᱛᱷᱟᱴᱟ ᱦᱩᱭᱩᱜ ᱠᱟᱱᱟ, ᱤᱧ ᱢᱤᱫᱴᱟᱝ ᱠᱩᱲᱤ ᱠᱷᱩᱵ ᱵᱮᱥᱤᱧ ᱧᱟᱢ ᱟᱠᱟᱫᱮᱭᱟ᱾ ᱟᱪᱪᱷᱟ, ᱜᱚᱜ ᱟᱹᱜᱩᱭᱟᱹᱧ? ᱵᱟᱝ ᱜᱮ, ᱜᱚᱜ ᱟᱹᱜᱩ ᱫᱚᱨᱠᱟᱨ ᱵᱟᱝᱟ, ᱠᱷᱟᱹᱞᱤ ᱱᱟᱥᱮᱢ ᱦᱚᱦᱚ ᱟᱫᱮ ᱠᱷᱟᱱ ᱜᱮ, ᱤᱧ ᱥᱟᱞᱟᱜ ᱮᱢ ᱢᱮᱥᱟ ᱜᱚᱫ ᱠᱟᱫᱮ ᱠᱷᱟᱱ ᱜᱮ, ᱤᱧ ᱤᱫᱤ ᱞᱮᱠᱷᱟᱱ ᱦᱩᱭᱩᱜᱼᱟ᱾ ᱛᱮᱦᱮᱧ ᱜᱮᱢ ᱤᱫᱤᱭᱮᱭᱟ ᱥᱮ ᱜᱟᱯᱟ? ᱱᱤᱛ ᱜᱮ᱾ ᱱᱤᱛ ᱜᱮ ᱡᱩᱫᱤᱢ ᱫᱟᱲᱮᱭᱟᱜᱼᱟ, ᱱᱤᱛ ᱜᱮ ᱤᱧ ᱤᱫᱤ ᱠᱟᱛᱮᱧ ᱵᱟᱯᱞᱟ ᱩᱛᱟᱹᱨᱚᱜᱼᱟ᱾ ᱵᱟᱯᱞᱟ ᱩᱛᱟᱹᱨᱚᱜᱼᱟ᱾ ᱦᱮᱸ? ᱢᱮᱱᱠᱷᱟᱱ ᱱᱚᱣᱟ 2 ᱞᱟᱠᱷ ᱴᱟᱠᱟ ᱫᱚ ᱠᱷᱩᱫ ᱟᱢ ᱞᱟᱹᱜᱤᱫ ᱤᱧ ᱟᱹᱜᱩ ᱟᱠᱟᱫ᱾ ᱯᱩᱨᱟᱹ? ᱤᱧᱟᱹᱜ ᱠᱟᱹᱢᱤ ᱱᱤᱦᱟᱹᱛ ᱯᱩᱨᱟᱹᱢ ᱮᱢᱚᱜᱼᱟ ᱛᱚ? ᱯᱩᱨᱟᱹ 1 ᱴᱟᱠᱟ ᱦᱚᱸ ᱱᱚᱰᱮ ᱠᱷᱚᱱ ᱵᱟᱹᱧ ᱤᱫᱤ᱾ ᱯᱷᱳᱱ ᱱᱚᱢᱵᱚᱨ, ᱯᱷᱳᱴᱳ ᱠᱚ, ᱯᱷᱳᱱ ᱱᱚᱢᱵᱚᱨ ᱠᱚ, ᱢᱳᱵᱟᱭᱤᱞ ᱠᱚ ᱪᱮᱫ ᱠᱚᱢ ᱟᱹᱜᱩ ᱠᱟᱜᱼᱟ ᱢᱟᱥᱮ ᱮᱰᱨᱮᱥ ᱠᱚ ᱞᱟᱹᱭ ᱢᱮ᱾ ᱪᱮᱫ ᱦᱚᱸ ᱫᱚᱨᱠᱟᱨ ᱵᱟᱝᱟ, ᱡᱚᱛᱚ ᱮᱰᱨᱮᱥ ᱟᱢ ᱴᱷᱮᱱ, ᱡᱚᱛᱚ ᱯᱷᱳᱴᱳ ᱟᱢ ᱴᱷᱮᱱ, ᱡᱚᱛᱚ ᱱᱚᱢᱵᱚᱨ ᱟᱢ ᱴᱷᱮᱱ᱾ ᱤᱧ ᱴᱷᱮᱱ ᱦᱮᱱᱟᱜᱼᱟ? ᱦᱚᱸ᱾ ᱦᱮᱸ? ᱚᱱᱟ ᱠᱷᱟᱹᱛᱤᱨ ᱜᱮ ᱯᱟᱨᱮᱧ ᱦᱮᱡ ᱟᱠᱟᱱᱟ ᱟᱢ ᱴᱷᱮᱱ, ᱵᱟᱠᱷᱟᱱ ᱫᱚ ᱦᱩᱱᱟᱹᱝ ᱤᱧ ᱫᱚ ᱱᱚᱰᱮ ᱫᱚ ᱦᱤᱡᱩᱜ ᱦᱚᱲ ᱫᱚᱧ ᱵᱟᱝ ᱠᱟᱱᱟ᱾ ᱛᱤᱥᱮᱢ ᱮᱢᱟᱫᱤᱧ ᱛᱟᱦᱮᱸᱫ ᱛᱮ? ᱪᱮᱫ, ᱚᱱᱟ ᱯᱷᱳᱴᱳ ᱠᱚ ᱤᱭᱟᱹ ᱠᱚ? ᱦᱳᱭ᱾ ᱚᱱᱟ ᱫᱚ ᱤᱧ ᱫᱚ ᱵᱟᱹᱧ ᱮᱢ ᱟᱠᱟᱫ ᱢᱮᱭᱟ᱾ ᱟᱫᱚ? ᱠᱷᱩᱫ ᱟᱢᱟᱜ ᱠᱟᱱᱟ ᱯᱨᱟ᱾ ᱚ, ᱤᱧ ᱴᱷᱮᱱ ᱢᱟᱲᱟᱝ ᱠᱷᱚᱱ ᱟᱢ ᱛᱟᱦᱮᱸ ᱴᱷᱮᱱ ᱢᱮᱱᱟᱜᱼᱟ ᱢᱟᱲᱟᱝ ᱠᱷᱚᱱ᱾ ᱢᱟᱥᱮ ᱞᱟᱹᱭ ᱜᱚᱫ ᱢᱮ᱾ ᱢᱮᱱ ᱫᱚ ᱡᱤᱱᱤᱥᱴᱟᱜ ᱦᱩᱭᱩᱜ ᱠᱟᱱᱟ, ᱟᱢᱤᱡ ᱩᱱᱤ ᱡᱮ ᱫᱩᱞᱟᱹᱲ ᱢᱤᱥᱨᱟ ᱛᱟᱢ ᱵᱟᱝᱟ ᱥᱮ, ᱩᱱᱤ ᱠᱷᱩᱵ ᱡᱳᱨᱤᱧ ᱠᱩᱥᱤ ᱥᱤᱵᱤᱞ ᱟᱠᱟᱫᱮᱭᱟ᱾ ᱩᱱᱤ ᱥᱟᱞᱟᱜ ᱤᱧᱤᱧ ᱵᱟᱯᱞᱟᱜᱼᱟ ᱱᱤᱦᱟᱹᱛᱤᱧ ᱜᱚᱴᱟ ᱟᱠᱟᱜᱼᱟ᱾ ᱤᱧ ᱵᱟᱰᱟᱭᱟᱹᱧ ᱱᱚᱣᱟ ᱠᱟᱛᱷᱟ ᱟᱸᱡᱚᱢ ᱛᱮ ᱤᱧ ᱦᱩᱱᱟᱹᱝ ᱡᱩᱫᱤ ᱴᱟᱠᱟ ᱵᱟᱹᱧ ᱮᱢᱚᱜᱼᱟ, ᱮᱱᱠᱷᱟᱱ ᱱᱤᱛᱚᱜ ᱜᱮ ᱦᱩᱱᱟᱹᱝ ᱱᱚᱰᱮᱢ ᱥᱟᱢᱟᱜ ᱜᱚᱡ ᱩᱛᱟᱹᱨᱤᱧᱟ᱾ ᱚᱱᱟ ᱠᱷᱟᱹᱛᱤᱨ ᱤᱧᱤᱧ ᱵᱷᱟᱹᱵᱤ ᱟᱠᱟᱫ ᱟᱢ ᱴᱟᱠᱟ ᱛᱟᱢ ᱫᱚᱨᱠᱟᱨ, ᱤᱧ ᱴᱟᱠᱟᱧ ᱮᱢ ᱟᱠᱟᱫ ᱢᱮ, ᱟᱨ ᱟᱢᱤᱡ ᱢᱤᱥᱨᱟ ᱫᱚ ᱱᱟᱜ ᱤᱧ ᱫᱚ ᱜᱚᱡ ᱞᱟᱹᱜᱤᱫ ᱫᱚ ᱵᱟᱹᱧ ᱤᱫᱤᱭᱮ ᱠᱟᱱᱟ᱾ ᱤᱧ ᱥᱟᱞᱟᱜ ᱥᱚᱝᱥᱟᱨᱟᱭ, ᱤᱧ ᱥᱟᱞᱟᱜ ᱡᱤᱵᱚᱱ ᱡᱟᱠ ᱤᱧ ᱥᱟᱞᱟᱜ ᱮ ᱛᱟᱦᱮᱱᱟ᱾ ᱢᱟᱥᱮ ᱫᱮᱠᱷᱟᱣᱟᱹᱧ ᱢᱮ, ᱢᱟᱥᱮ ᱫᱮᱠᱷᱟᱣᱟᱹᱧ ᱢᱮ᱾ ᱪᱮᱫ, ᱪᱮᱫ, ᱪᱮᱫ? ᱡᱤᱱᱤᱥᱴᱟ ᱢᱟᱲᱟᱝ ᱫᱮᱠᱷᱟᱣᱟᱹᱧ ᱢᱮ, ᱧᱮᱞ ᱞᱮᱜᱮ, ᱚᱨᱤᱡᱤᱱᱟᱞ ᱥᱮ ᱰᱩᱯᱞᱤᱠᱮᱴ? ᱧᱮᱞ ᱢᱮ᱾ ᱛᱟᱞᱟ ᱯᱚᱠᱮᱴ ᱨᱮ, ᱛᱟᱞᱟ ᱯᱚᱠᱮᱴ ᱨᱮ, ᱱᱚᱰᱮ, ᱱᱚᱰᱮ, ᱱᱚᱰᱮ᱾ ᱯᱚᱭᱥᱟ ᱢᱟᱧ ᱦᱟᱛᱟᱣ ᱠᱮᱜᱼᱟ᱾ ᱦᱮᱸ᱾ ᱢᱤᱥᱨᱟ ᱛᱮᱦᱮᱧ ᱟᱢ ᱥᱟᱞᱟᱜ ᱤᱧ ᱵᱷᱮᱡᱟᱭ ᱠᱟᱱᱟ᱾ ᱦᱮᱸ᱾ ᱠᱷᱟᱹᱞᱤ ᱢᱤᱫᱴᱟᱝ ᱠᱟᱨ ᱰᱤᱢᱟᱱᱰ ᱛᱮ ᱤᱢᱟᱹᱧ ᱛᱟᱞᱟᱝ ᱢᱮ᱾ ᱠᱟᱛᱷᱟ ᱪᱤᱸᱰᱟᱹᱭᱮᱱᱟ, ᱟᱞᱚᱢ ᱨᱚᱲᱟ᱾ ᱪᱮᱫ ᱦᱚᱸ ᱟᱞᱚᱢ ᱨᱚᱲᱟ᱾ ᱠᱟᱨ ᱛᱮ ᱰᱤᱢᱟᱱᱰ ᱛᱮ ᱤᱢᱟᱹᱧ ᱢᱮ, ᱰᱤᱢᱟᱱᱰ᱾ ᱰᱤᱢᱟᱱᱰ ᱵᱟᱹᱧ ᱱᱚᱣᱟ ᱮᱢᱟ᱾ ᱰᱤᱢᱟᱱᱰ ᱫᱚ ᱤᱧᱤᱧ ᱫᱚᱦᱚ ᱠᱮᱜᱼᱟ᱾ ᱟᱯᱮ ᱢᱟ ᱚᱸᱰᱮ ᱜᱩᱫᱤ ᱜᱩᱫᱤ ᱯᱩᱭᱥᱟᱹ ᱠᱷᱟᱹᱞᱤ ᱪᱮᱫ ᱦᱚᱸ ᱵᱟᱝ, ᱢᱤᱫᱴᱟᱝ ᱠᱟᱨ ᱟᱹᱰᱤ ᱫᱤᱱ ᱠᱷᱚᱡ ᱠᱩᱠᱢᱩ ᱦᱮᱱᱟᱜ, ᱰᱚᱱ ᱠᱟᱛᱮ ᱠᱟᱨ ᱛᱤᱧ ᱫᱟᱬᱟ ᱵᱟᱲᱟ᱾ ᱟᱪᱪᱷᱟ᱾ ᱤᱭᱟ ᱥᱟᱭᱠᱮᱞ ᱛᱮᱜᱤᱧ ᱫᱟᱬᱟᱭᱮᱜᱼᱟ ᱰᱚᱱ ᱠᱟᱛᱮ ᱨᱮᱦᱚᱸ᱾ ᱦᱚᱲ ᱵᱟᱠᱚ ᱠᱷᱟᱹᱛᱤᱨᱤᱧ ᱠᱟᱱᱟ᱾ ᱦᱚᱧᱦᱟᱨᱤᱧ ᱠᱟᱛᱮᱱ ᱥᱟᱭᱠᱮᱞ ᱛᱮᱢ ᱫᱟᱬᱟᱱᱟ, ᱱᱚᱣᱟ ᱡᱤᱱᱤᱥᱴᱟ ᱤᱧ ᱵᱟᱹᱧ ᱧᱮᱞ ᱥᱟᱦᱟᱣ ᱫᱟᱲᱮᱭᱟᱜᱼᱟ ᱱᱟᱦᱟᱜ᱾ ᱰᱚᱱ ᱢᱟᱱᱮ ᱰᱚᱱ ᱞᱮᱠᱟ᱾ ᱠᱟᱰᱟ ᱰᱚᱱ ᱯᱟᱨᱟ ᱢᱮᱱᱫᱚ ᱚᱱᱟ ᱠᱟᱨ ᱱᱚᱝᱠᱟᱢ ᱵᱮᱱᱟᱣᱟ, ᱠᱟᱰᱟ ᱞᱮᱠᱟ ᱧᱮᱞᱚᱜ ᱢᱟ᱾ ᱠᱟᱰᱟ ᱞᱮᱠᱟ᱾ ᱢᱟᱱᱮ ᱥᱟᱢᱱᱟ ᱯᱟᱥᱴᱟ ᱟᱡᱟᱜ ᱠᱟᱰᱟ ᱵᱚᱦᱚᱜ ᱛᱟᱦᱮᱱ ᱠᱟᱰᱟ ᱵᱚᱦᱚᱜ ᱛᱟᱦᱮᱱ ᱫᱚ ᱵᱮᱱᱟᱣ ᱠᱟᱛᱮ, ᱵᱚᱦᱚᱜ ᱢᱟ ᱦᱩᱰᱤᱧ ᱦᱩᱰᱤᱧᱟ᱾ ᱦᱮᱸ᱾ ᱵᱮᱱᱟᱣ ᱠᱟᱛᱮ ᱡᱮᱢᱚᱱ ᱠᱟᱰᱟ ᱵᱚᱦᱚᱜ ᱞᱮᱠᱟ ᱤᱧ ᱡᱮᱢᱚᱱ ᱫᱮᱡ ᱠᱚᱜᱼᱟ, ᱚᱱᱟ ᱪᱮᱛᱟᱱ ᱠᱟᱰᱟ ᱡᱟᱦᱟᱸᱭ ᱞᱟᱹᱭᱟ, ᱠᱟᱰᱟ ᱰᱚᱱᱮ ᱦᱮᱡ ᱮᱱᱟᱭ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ ᱵᱤᱴᱤ, ᱦᱤᱡᱩᱜ ᱢᱮᱥᱮ, ᱦᱤᱡᱩᱜ ᱢᱮ᱾ ᱢᱤᱫ ᱰᱚᱸᱰᱮᱠ᱾ ᱦᱤᱡᱩᱜ ᱢᱮ, ᱦᱤᱡᱩᱜ ᱢᱮ᱾ ᱪᱮᱫ ᱪᱤᱠᱟᱹᱭᱮᱱᱟ ᱫᱟ? ᱦᱮᱸ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ ᱵᱟ? ᱦᱮᱸ? ᱟᱹᱰᱤ ᱢᱟᱨᱟᱝ ᱠᱟᱛᱷᱟ, ᱵᱩᱡᱷᱟᱹᱣ ᱥᱮ? ᱪᱮᱫ ᱚᱱᱠᱟ ᱠᱟᱛᱷᱟ? ᱚᱲᱟᱜ ᱨᱮ ᱟᱞᱟᱝ ᱵᱟᱠᱷᱨᱟ ᱟᱹᱰᱤ ᱪᱮᱦᱨᱟ ᱚᱱᱟ ᱥᱤᱢᱤᱧ ᱵᱮᱱᱟᱣᱮᱫ ᱛᱟᱦᱮᱸᱫ᱾ ᱦᱳᱭ, ᱦᱳᱭ᱾ ᱫᱟᱠᱟᱧ ᱮᱢᱟ ᱦᱟᱫ ᱵᱮᱱᱟ, ᱤᱧ ᱫᱚ ᱞᱚᱜᱚᱱ ᱮᱢᱟ ᱦᱟᱹᱧ᱾ ᱦᱮᱸ, ᱵᱟᱥ, ᱴᱷᱤᱠ ᱜᱮᱭᱟ, ᱢᱟ ᱛᱚᱵᱮ, ᱦᱮᱸ? ᱵᱟᱹᱧ ᱪᱟᱞᱟᱜᱼᱟ᱾ ᱴᱷᱤᱠ ᱜᱮᱭᱟ, ᱢᱟ ᱪᱟᱞᱟᱜ ᱠᱟᱱᱟᱞᱤᱧ, ᱦᱮᱸ? ᱢᱟ ᱜᱚ, ᱦᱚᱧᱦᱟᱨᱤᱧ ᱢᱟ, ᱦᱮᱸ? ᱦᱮᱸ᱾ ᱟᱢ ᱫᱟᱫᱟ ᱩᱱᱟᱹᱜ ᱮᱢ ᱠᱷᱟᱨᱟᱯᱟ ᱥᱮ ᱪᱮᱫ? ᱤᱧ ᱢᱮᱛᱟᱢ ᱠᱟᱹᱱᱟᱹᱧ ᱵᱟᱹᱧ ᱪᱟᱞᱟᱜᱼᱟ᱾ ᱵᱟᱝᱟ, ᱦᱤᱡᱩᱜ ᱢᱮ, ᱫᱮᱞᱟ, ᱫᱮᱞᱟ, ᱴᱟᱠᱟᱧ ᱮᱢᱟ ᱠᱟᱫᱟ, ᱵᱟᱝ ᱜᱮ᱾ ᱴᱟᱠᱟᱧ ᱮᱢᱟ ᱠᱟᱫᱟ, ᱦᱤᱡᱩᱜ ᱢᱮ, ᱫᱮᱞᱟ᱾ ᱧᱮᱞ ᱢᱮᱥᱮ ᱫᱟ, ᱟᱢ ᱫᱚ ᱪᱮᱫ ᱱᱟᱥᱮ ᱦᱚᱸ ᱵᱟᱢ ᱴᱷᱤᱠᱟᱹᱭᱟ? ᱤᱧ ᱟᱢ ᱧᱮᱞ ᱵᱟᱠᱷᱨᱟ ᱛᱤᱧ ᱚᱠᱟ ᱥᱮᱱ ᱦᱚᱸ ᱵᱟᱹᱧ ᱪᱟᱞᱟᱜᱼᱟ, ᱤᱧ ᱞᱟᱹᱭ ᱠᱮᱫ ᱠᱷᱟᱱ ᱫᱚ ᱟᱢ ᱫᱚ ᱥᱟᱸᱜᱮ ᱥᱟᱸᱜᱮᱢ ᱡᱟᱶᱟᱭ ᱧᱮᱧᱮᱞ ᱦᱟᱸᱜ ᱤᱧ ᱪᱟᱞᱟᱜᱼᱟ, ᱧᱮᱧᱮᱞ ᱫᱚ ᱪᱮᱫ? ᱧᱮᱧᱮᱞ ᱤᱧ ᱪᱟᱞᱟᱜᱼᱟ᱾ ᱤᱧ ᱫᱚ ᱠᱷᱩᱵ ᱨᱟᱜ ᱥᱟᱱᱟᱧ ᱠᱟᱱᱟ᱾ ᱟᱞᱚᱢ ᱨᱟᱜᱟ᱾ ᱟᱢ ᱠᱷᱟᱹᱛᱤᱨ, ᱥᱩᱫᱷᱩ ᱟᱢ ᱠᱷᱟᱹᱛᱤᱨ᱾ ᱵᱚᱭᱦᱟ ᱢᱤᱥᱨᱟ ᱥᱟᱹᱜᱟᱹᱭ ᱟᱹᱠᱷᱨᱤᱧ ᱮᱱᱟ ᱫᱩᱞᱟᱹᱲ ᱦᱟᱴ ᱨᱮ᱾ ᱥᱟᱹᱨᱤᱜᱮ, ᱱᱟᱦᱟᱜ ᱡᱩᱜᱽ ᱨᱮ ᱴᱟᱠᱟ ᱯᱩᱭᱥᱟᱹ ᱨᱮᱱᱟᱜ ᱢᱟᱹᱱ ᱫᱚ ᱟᱹᱰᱤ ᱜᱟᱱ ᱜᱮ ᱢᱮᱱᱟᱜᱼᱟ, ᱢᱮᱱᱠᱷᱟᱱ ᱥᱟᱹᱜᱟᱹᱭ ᱛᱩᱞᱟᱹᱣ ᱫᱚ ᱴᱟᱠᱟ ᱯᱩᱭᱥᱟᱹ ᱛᱮᱫᱚ ᱵᱟᱝ ᱜᱟᱱᱚᱜᱼᱟ᱾ ᱚᱱᱟᱛᱮ ᱴᱟᱠᱟ ᱯᱩᱭᱥᱟᱹ ᱛᱮ ᱥᱟᱹᱜᱟᱹᱭ ᱫᱚ ᱟᱞᱚᱵᱚᱱ ᱛᱩᱞᱟᱹᱣ ᱢᱟ᱾